ᱢᱮᱱᱮᱜᱼᱟ ᱵᱟᱢ ᱠᱚᱨᱟᱣ ᱫᱟᱲᱮᱭᱟᱜᱼᱟ, ᱫᱮᱠᱷᱟᱣ ᱤᱧ ᱦᱟᱸᱜ ᱠᱚᱨᱟᱣ ᱠᱟᱛᱮ᱾ ᱱᱚᱜᱼᱚᱭ ᱛᱟᱨᱟ, ᱱᱚᱜᱼᱚᱭ ᱛᱟᱨᱟ ᱠᱤᱨᱤᱧ ᱵᱟᱲᱟ ᱠᱮᱫᱟ ᱞᱮ᱾ ᱟᱨ ᱱᱤᱛᱚᱜ ᱫᱚ ᱪᱟᱞᱟᱜ ᱠᱟᱱᱟᱞᱮ, ᱪᱚᱞᱚ ᱵᱷᱤᱛᱨᱤ ᱥᱮᱫ᱾ ᱟᱨ ᱧᱮᱞ ᱯᱮ ᱱᱤᱛᱚᱝ ᱰᱤᱞᱚᱝ ᱤᱧ᱾ ᱡᱟᱹᱯᱤᱫ ᱟᱞᱚᱢ ᱡᱟᱹᱯᱤᱫ ᱛᱟᱞᱟᱝ ᱦᱮᱞᱟ᱾ ᱥᱟᱱᱟᱢ ᱠᱚᱜᱮ ᱡᱚᱦᱟᱨ, ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱦᱚᱯᱚᱱ ᱜᱤᱫᱽᱨᱟᱹ ᱧᱮᱞᱮ ᱯᱮ, ᱦᱤᱡᱩᱜ ᱢᱮ᱾ ᱵᱟᱠᱚ ᱦᱚᱨᱚᱜ ᱦᱚᱪᱚᱭ ᱠᱟᱱ ᱫᱚ, ᱚᱱᱟ ᱠᱷᱟᱹᱛᱤᱨ ᱨᱟᱜᱮᱜᱼᱟᱭ᱾ ᱪᱮᱫ ᱞᱮᱠᱟᱢ ᱨᱟᱜ ᱠᱮᱜᱼᱟ ᱭᱳ? ᱟᱨᱦᱚᱸ ᱪᱤᱠᱟᱹᱭ ᱠᱟᱱᱟᱭ, ᱟᱨᱦᱚᱸ ᱨᱟᱜᱟᱭ ᱱᱟᱦᱟᱜ᱾ ᱧᱮᱞᱮ ᱯᱮ, ᱪᱮᱫ ᱞᱮᱠᱟ ᱡᱚᱛᱟ ᱦᱚᱨᱚᱜ ᱠᱟᱜ ᱟᱡ ᱫᱤᱫᱤᱭᱟᱜ ᱚᱲᱟᱜ ᱵᱷᱤᱛᱨᱤ ᱨᱮ᱾ ᱪᱮᱫ ᱞᱮᱠᱟ ᱛᱟᱲᱟᱢ ᱵᱟᱲᱟᱭᱮᱫ, ᱩᱱᱟᱹᱜ ᱢᱟᱨᱟᱝ ᱟᱜ ᱡᱚᱛᱟ ᱦᱚᱨᱚᱜ ᱠᱟᱛᱮᱫ᱾ ᱢᱤᱫ ᱞᱮᱛᱟᱲ ᱪᱮᱫ ᱠᱚᱪᱚᱝ ᱦᱟᱱᱟ ᱱᱟᱣᱟ ᱠᱚᱨᱟᱣ ᱠᱤᱱ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ, ᱱᱚᱣᱟ ᱫᱚ ᱦᱩᱭᱩᱜ ᱠᱟᱱᱟ ᱱᱟᱦᱟᱜ ᱦᱟᱹᱠᱩ ᱵᱤᱞᱤ᱾ ᱟᱨ ᱱᱚᱣᱟ ᱫᱚ ᱦᱟᱹᱠᱩ ᱠᱟᱱᱟ ᱠᱚ, ᱨᱚᱦᱤ ᱦᱟᱹᱠᱩ ᱞᱮ ᱟᱹᱜᱩ ᱟᱠᱟᱫ ᱠᱚᱣᱟ, 2 ᱠᱮᱡᱤ ᱜᱟᱱ ᱦᱩᱭᱩᱜ ᱟᱠᱚ᱾ ᱟᱹᱰᱤ ᱥᱟᱸᱜᱮ ᱜᱮᱭᱟ ᱥᱮ ᱞᱮ, ᱮᱱᱠᱷᱟᱱ ᱫᱚ 2 ᱠᱮᱡᱤ ᱦᱟᱹᱠᱩ ᱟᱹᱜᱩ ᱦᱩᱭ ᱟᱠᱟᱱᱟ᱾ ᱟᱨ ᱪᱚᱞᱚ, ᱱᱤᱛᱚᱜ ᱱᱟᱦᱟᱜ ᱥᱴᱟᱨᱴ ᱮᱜᱼᱟ ᱱᱟᱦᱟᱜ ᱞᱤᱧ ᱨᱚᱥᱳᱭ, ᱟᱨ ᱨᱚᱥᱳᱭ ᱦᱩᱭ ᱠᱟᱛᱮ ᱱᱟᱦᱟᱜ ᱧᱮᱞ ᱦᱚᱪᱚ ᱯᱮᱭᱟᱹᱧ ᱱᱟᱦᱟᱜ᱾ ᱟᱨ ᱱᱚᱛᱮ ᱨᱮᱫᱚ ᱫᱟᱠᱟ ᱪᱚᱸᱫᱟ ᱟᱠᱟᱫ ᱞᱤᱧ᱾ ᱫᱟᱠᱟ ᱦᱚᱸ ᱦᱮᱰᱮᱡᱚᱜ ᱠᱟᱱᱟ᱾ ᱢᱤᱫ ᱫᱷᱟᱣ ᱫᱚ ᱤᱥᱤᱱ ᱦᱩᱭ ᱟᱠᱟᱫ ᱞᱤᱧ, ᱰᱮᱠᱪᱤ ᱨᱮ ᱱᱚᱰᱮ ᱤᱥᱤᱱ ᱦᱩᱭ ᱟᱠᱟᱱᱟ, ᱛᱚ ᱚᱱᱟ ᱛᱮᱫᱚ ᱵᱟᱞᱮ ᱦᱩᱭᱩᱜᱼᱟ, ᱛᱚ ᱱᱚᱣᱟ ᱟᱨᱦᱚᱸ ᱪᱚᱸᱫᱟ ᱦᱩᱭ ᱟᱠᱟᱱᱟ᱾ ᱨᱟᱹᱥᱩᱱ ᱪᱷᱟᱰᱟᱣᱮᱫᱼᱟ ᱠᱤᱱ ᱱᱚᱰᱮ ᱫᱚ ᱨᱟᱹᱥᱩᱱ᱾ ᱱᱚᱛᱮ ᱨᱮ ᱢᱤᱫ ᱦᱚᱲ ᱜᱤᱛᱤᱡ ᱟᱠᱟᱱᱟᱭ᱾ ᱟᱨ ᱱᱩᱭ ᱧᱮᱞᱮ ᱯᱮ ᱪᱮᱫ ᱞᱮᱠᱟ ᱱᱩᱭ ᱯᱮᱸᱭᱟᱡᱽ ᱮ ᱪᱷᱟᱰᱟᱣ ᱠᱟᱜᱼᱟᱭ ᱟᱨ ᱜᱞᱟᱥ ᱨᱮ ᱡᱚᱛᱚ ᱫᱚᱦᱚᱭᱮᱫᱼᱟᱭ᱾ ᱮᱢᱟ, ᱥᱚᱠᱛᱚ ᱠᱚᱜᱮ ᱠᱟᱱᱟᱭ, ᱥᱚᱠᱛᱚ᱾ ᱱᱚᱣᱟ ᱫᱚ ᱯᱚᱠᱷᱟᱲ ᱥᱟᱞᱟᱜ ᱡᱚᱢ ᱟᱹᱰᱤ ᱵᱮᱥ ᱵᱩᱡᱷᱟᱹᱜᱼᱟ᱾ ᱵᱟᱥᱠᱮ ᱫᱟᱠᱟ ᱥᱟᱞᱟᱜ ᱚᱸᱰᱟ ᱵᱷᱟᱡᱟ, ᱢᱟᱱᱮ ᱚᱸᱰᱟ ᱫᱚ ᱵᱟᱝ, ᱢᱟᱱᱮ ᱦᱟᱹᱠᱩ ᱞᱟᱫ, ᱦᱟᱹᱠᱩ ᱚᱸᱰᱟ ᱵᱷᱟᱡᱟ᱾ ᱱᱚᱛᱮ ᱨᱮ ᱦᱟᱹᱠᱩ ᱦᱚᱸ ᱠᱚᱨᱟᱣ ᱠᱟᱜ ᱠᱚᱣᱟᱞᱤᱧ, ᱟᱹᱣᱨᱤ ᱦᱩᱭᱩᱜᱼᱟ ᱱᱚᱣᱟ ᱫᱚ, ᱟᱫᱷᱟ ᱫᱚ ᱦᱩᱭ ᱟᱠᱟᱱᱟ ᱠᱚ᱾ ᱛᱚ ᱱᱚᱛᱮ ᱨᱮ ᱰᱟᱞᱤ ᱦᱚᱸ ᱦᱩᱭᱮᱱᱟ᱾ ᱟᱨ ᱱᱚᱛᱮ ᱨᱮ ᱱᱟᱦᱟᱜ ᱠᱚᱥᱟ ᱪᱟᱹᱞᱩ ᱟᱠᱟᱱᱟ ᱱᱤᱛᱚᱜ ᱫᱚ ᱢᱟᱪᱷᱚ ᱞᱟᱹᱜᱤᱫ ᱛᱮ᱾ ᱢᱚᱥᱞᱟ ᱠᱚᱥᱟ ᱦᱩᱭᱩᱜ ᱠᱟᱱᱟ ᱱᱚᱰᱮ ᱫᱚ᱾ ᱟᱨ ᱦᱩᱭ ᱞᱮᱱ ᱠᱟᱛᱮ ᱫᱮᱠᱷᱟᱣ ᱟᱯᱮ ᱱᱟᱦᱟᱜ᱾ ᱛᱚ ᱫᱟᱜ ᱫᱩᱞ ᱦᱩᱭᱩᱜᱼᱟ ᱱᱟᱦᱟᱜ ᱱᱤᱛᱚᱜ ᱫᱚ᱾ ᱟᱨ ᱱᱚᱰᱮ ᱠᱤᱱ ᱡᱟᱫᱩᱭᱮᱫᱼᱟ ᱠᱤᱱ ᱱᱚᱣᱟ᱾ ᱡᱟᱫᱩ ᱠᱤᱱ ᱫᱮᱠᱷᱟᱣᱮᱫᱼᱟ, ᱟᱯᱮ ᱥᱮ ᱠᱚᱨᱟᱣ ᱫᱟᱲᱮᱭᱟᱜᱼᱟ ᱪᱤ ᱠᱤᱱ ᱵᱟᱝ, ᱧᱮᱞ ᱠᱤᱱᱟ ᱵᱚ᱾ ᱫᱮᱠᱷᱟ, ᱦᱚᱸ᱾ ᱚ, ᱥᱮᱴᱤ ᱢᱚᱡᱷᱤᱨᱮ ᱯᱚᱲᱟ᱾ ᱫᱟᱜ ᱱᱩᱠᱤᱱ ᱫᱚ ᱵᱟᱹᱠᱤᱱ ᱠᱚᱨᱟᱣ ᱫᱟᱲᱮᱭᱟᱜᱼᱟ᱾ ᱦᱟᱴ, ᱦᱟᱴ᱾ ᱴᱩᱭᱤᱝᱠᱤᱞ ᱫᱮᱠᱷᱟ, ᱛᱩ ᱠᱚᱨᱟ᱾ ᱫᱮ, ᱯᱚᱥᱟ, ᱵᱷᱤᱛᱨᱤ ᱯᱚᱥᱟ᱾ ᱦᱮᱸ, ᱱᱩᱭ ᱦᱚᱸ ᱵᱟᱭ ᱜᱟᱱᱮᱜᱼᱟ ᱨᱮ᱾ ᱱᱩᱠᱤᱱ ᱫᱚ ᱵᱟᱹᱠᱤᱱ ᱠᱚᱨᱟᱣ ᱫᱟᱲᱮᱭᱟᱜᱼᱟ᱾ ᱟᱨ ᱱᱚᱛᱮ ᱨᱮ ᱧᱮᱞ ᱠᱮᱯᱮ, ᱱᱩᱠᱤᱱ ᱪᱮᱫ ᱠᱤᱱ ᱪᱤᱠᱟᱹᱭᱮᱜᱼᱟ᱾ ᱱᱩᱭ ᱢᱤᱫ ᱞᱮᱛᱟᱲ ᱚᱸᱰᱮ ᱪᱮᱛᱟᱱ ᱨᱮᱜᱮ ᱫᱮᱡ ᱠᱚᱜᱼᱟᱭ, ᱟᱡᱟᱜ ᱪᱮᱛᱟᱱ ᱨᱮᱜᱮ᱾ ᱧᱮᱞᱮ ᱯᱮ ᱪᱮᱫ ᱞᱮᱠᱟ ᱦᱤᱞᱟᱹᱣ ᱵᱟᱲᱟᱜ ᱠᱟᱱᱟᱭ᱾ ᱛᱮᱦᱮᱧᱟᱜ ᱮᱠᱡᱟᱢ ᱯᱮᱯᱟᱨ ᱱᱚᱣᱟ ᱫᱚ᱾ ᱩᱛᱩ ᱠᱚ ᱤᱥᱤᱱ ᱦᱩᱭᱱᱟ, ᱛᱚ ᱪᱚᱞᱚ ᱫᱮᱠᱷᱟᱣ ᱟᱯᱮ ᱠᱟᱹᱱᱟᱹᱧ ᱦᱟᱸᱜ ᱪᱮᱫ ᱞᱮᱠᱟ ᱦᱩᱭ ᱟᱠᱟᱱᱟ ᱩᱛᱩ᱾ ᱟᱨ ᱱᱤᱛᱚᱜ ᱫᱟᱠᱟ ᱠᱚ ᱱᱟᱜ ᱡᱚᱢᱟᱞᱮ᱾ ᱛᱚ ᱪᱚᱞᱚ ᱧᱮᱞ ᱞᱮᱜᱮ ᱵᱚᱱ ᱩᱛᱩ ᱪᱮᱫ ᱞᱮᱠᱟ ᱠᱚᱨᱟᱣ ᱟᱠᱟᱫ ᱞᱤᱧ, ᱦᱟᱹᱠᱩ ᱩᱛᱩ᱾ ᱟᱨ ᱱᱤᱛᱚᱜ ᱫᱚ ᱯᱩᱨᱟᱹ ᱦᱩᱭ ᱪᱟᱵᱟ ᱟᱠᱟᱱᱟ ᱱᱟᱦᱟᱜ᱾ ᱛᱚ ᱱᱤᱛᱚᱜ ᱫᱚ ᱱᱟᱦᱟᱜ ᱫᱷᱚᱱᱤᱭᱟ ᱯᱚᱛᱨᱚ ᱠᱟᱹᱴᱤᱡ ᱞᱟᱜᱟᱣ ᱧᱚᱜᱟᱜ ᱞᱤᱧ᱾ ᱧᱮᱞ ᱯᱮ, ᱯᱷᱟᱭᱱᱟᱞᱤ ᱱᱤᱛᱚᱜ ᱦᱟᱹᱠᱩ ᱩᱛᱩ ᱠᱚᱨᱟᱣ ᱦᱩᱭ ᱠᱮᱜᱼᱟ ᱞᱤᱧ᱾ ᱟᱨ ᱪᱚᱞᱚ ᱢᱟᱲᱟᱝ ᱥᱮᱫ ᱱᱟᱦᱟᱜ ᱧᱮᱞ ᱯᱮ ᱵᱷᱤᱰᱤᱭᱳ ᱨᱮ, ᱟᱨ ᱪᱮᱫ ᱠᱚ ᱠᱚᱨᱟᱣᱮᱫᱼᱟ ᱱᱟᱦᱟᱜ ᱞᱤᱧ᱾ 2 ନମ୍ବରଟା ଛାଡ଼ିଦେଲେ? କୋଉଟା? ଏଠି ପୁରା, ଏଠି ପୁରା, ବେବି। ଏଠି ପୁରା। ଆଉ ଏଇଟା ଦେଖ, ହେଲା। ଏଇଟା ଏଠି। ରୁକ, ରୁକ। ତାପରେ ଏଇଟା ଏଠି। ପୁରେଇଲୁ? ଦେନ୍ ଏଠି। ଓ, अरे हो सकता है, रुको दिखाती हूँ फिर से। ଆଉଥରେ କର, ଆଉଥରେ। ମୁଁ ବାହାର କରିଦେଲି। ତୁମେ ବାହାର କରିଦେଲ, ସେ ସେମିତି ହିଁ କହିବ ସବୁବେଳେ। ହେଇଗଲା, ମୁଁ ଜିତିଗଲି। ᱟᱨ ᱢᱤᱫ ᱫᱷᱟᱣ ᱱᱚᱰᱮ ᱪᱟᱹᱞᱩ ᱟᱠᱟᱱᱟ᱾ ᱫᱮᱠᱷᱟ ᱯᱮ, ᱱᱩᱭ ᱢᱮᱱᱮ ᱵᱟᱢ ᱠᱚᱨᱟᱣ ᱫᱟᱲᱮᱭᱟᱜᱼᱟ, ᱫᱮᱠᱷᱟᱣ ᱤᱧ ᱦᱟᱸᱜ ᱠᱚᱨᱟᱣ ᱠᱟᱛᱮ᱾ ᱱᱚᱰᱮ ᱥᱟᱢᱵᱟᱣ ᱢᱮ᱾ ᱱᱚᱜᱼᱚᱭ ᱦᱩᱭᱱᱟ ᱪᱮ? ᱚᱸᱰᱮ ᱪᱮᱫᱟᱜ ᱮᱢ ᱥᱟᱢᱵᱟᱣᱮᱜᱼᱟ? ᱱᱚᱣᱟ ᱫᱚ ᱜᱮᱢ ᱴᱷᱤᱠ ᱜᱮᱭᱟ, ᱢᱟᱱᱮ ᱵᱟᱹᱧ ᱠᱚᱨᱟᱣ ᱫᱟᱲᱮᱭᱟᱜᱼᱟ ᱢᱚᱱᱮ ᱠᱟᱛᱮ ᱦᱟᱯᱮ᱾ ᱪᱮᱫᱟᱜ ᱮᱢ ᱥᱟᱢᱵᱟᱣᱮᱜᱼᱟ ᱦᱟᱯᱮ? ᱱᱚᱰᱮ ᱥᱟᱢᱵᱟᱣ ᱢᱮ᱾ ᱦᱚᱸ᱾ ଏବେ ବି ହେଲାନି। ନାଇଁ, ସେଟା ଉନି ᱫᱚ ᱮᱴᱟᱜ ᱨᱮ ᱥᱟᱢᱵᱟᱣᱮᱜᱼᱟᱭ ᱪᱮ᱾ ᱦᱚᱸ, ᱵᱟᱝᱟ᱾ ᱴᱷᱤᱠ ᱜᱮᱭᱟ᱾ ᱟᱨ ᱛᱟᱦᱞᱮ ᱦᱟᱯᱮ ᱟᱨ ᱢᱤᱫ ᱫᱷᱟᱣ᱾ ଦେଖ, ଏବେ ଦେଖ। ବସେଇଲ, ଦେଖ। ତାପରେ ଏଇଟା ସେମିତି ହିଁ ରଖିଥା ଇଏଟା। ହଲେଇବ ନାଇଁ ଯେ ଇଆଡ଼େ ସିଆଡ଼େ ହେଇଯିବ। ଏବେ ପୁରା ଏଠି ମଝିରେ। ଏଠି? ହଁ। ଏବେ ଫାଇନାଲି ୱିନର। ମୁଁ କରିପାରିବି। ᱟᱨ ᱠᱚᱨᱟᱣ ᱠᱟᱛᱮ ᱱᱤᱛᱚᱜ ᱯᱩᱨᱟᱹ ᱤᱧ ᱫᱟᱲᱮᱭᱮᱱᱟ᱾ ᱟᱨ ᱛᱮᱦᱮᱧᱟᱜ ᱥᱟᱱᱰᱮ ᱥᱯᱮᱥᱟᱞ ᱫᱚ ᱦᱩᱭᱩᱜ ᱠᱟᱱᱟ ᱛᱟᱦᱞᱮ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱟᱨ ᱦᱟᱹᱠᱩ ᱛᱮ ᱱᱚᱜᱼᱚᱭ᱾ ᱟᱨ ᱱᱚᱛᱮ ᱨᱮ ᱧᱮᱞ ᱯᱮ, ᱱᱤᱛᱚᱜ ᱟᱨ ᱢᱤᱫᱴᱟᱝ ᱜᱮᱢ ᱪᱟᱹᱞᱩ ᱟᱠᱟᱱᱟ᱾ ᱱᱚᱣᱟ ᱫᱚ ᱦᱩᱭᱩᱜ ᱠᱟᱱᱟ ᱪᱮᱫ? ᱢᱟᱨᱟᱜ ᱠᱟᱴᱟᱭ ᱵᱮᱱᱟᱣᱮᱫᱼᱟ ᱱᱩᱭ ᱫᱚ, ᱢᱟᱨᱟᱜ ᱠᱟᱴᱟ ᱛᱟᱞᱮ᱾ ᱧᱮᱞᱟᱵᱚ ᱪᱮᱫ ᱞᱮᱠᱟᱭ ᱵᱮᱱᱟᱣᱮᱫᱼᱟ ᱱᱟᱦᱟᱜ, ᱪᱚᱞᱚ᱾ ᱟᱨ ᱱᱚᱛᱮ ᱨᱮ ᱟᱭᱳ ᱛᱟᱹᱠᱤᱱ ᱨᱟᱱ ᱠᱤᱱ ᱡᱚᱢᱮᱫᱼᱟ, ᱧᱮᱞ ᱠᱤᱱ ᱯᱮ᱾ ᱵᱮᱵᱤ᱾ ᱦᱩᱭᱱᱟ? ᱚ, ᱚᱱᱮ ᱚᱱᱠᱟ᱾ ᱚ, ᱚᱱᱟ ᱫᱚ ᱢᱟᱨᱟᱜ ᱠᱟᱴᱟ ᱦᱮᱸ ᱥᱮ? ᱫᱮᱠ, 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 ᱫᱮᱠ᱾ ᱦᱮᱞᱳ, ᱟᱨ ᱱᱤᱛᱚᱜ ᱫᱚ ᱥᱮᱱᱚᱜ ᱠᱟᱱᱟ ᱱᱟᱦᱟᱜ ᱞᱮ ᱢᱟᱨᱠᱮᱴᱤᱝ ᱞᱟᱹᱜᱤᱫ ᱛᱮ, ᱥᱚᱯᱤᱝ ᱞᱟᱹᱜᱤᱫ ᱛᱮ ᱱᱟᱦᱟᱜ᱾ ᱟᱨ ᱠᱟᱹᱢᱤ ᱠᱚ ᱢᱮᱱᱟᱜᱼᱟ ᱴᱮᱞᱚᱨ ᱨᱮ, ᱛᱚ ᱚᱸᱰᱮ ᱱᱟᱦᱟᱜ ᱪᱟᱞᱟᱜ ᱠᱟᱱᱟ ᱱᱟᱦᱟᱜ ᱞᱮ᱾ ᱟᱨ ᱱᱚᱛᱮ ᱧᱮᱞ ᱞᱮᱯᱮ᱾ ᱟᱨ ᱱᱚᱛᱮ ᱢᱮᱱᱟᱜ ᱞᱮᱭᱟ, ᱯᱟᱹᱪᱷᱞᱟᱹ ᱨᱮ ᱢᱮᱱᱟᱜ ᱠᱚᱣᱟ ᱱᱟᱦᱟᱜ ᱱᱩᱠᱩ ᱛᱟᱞᱮ᱾ ᱦᱮᱸ, ᱦᱮᱸ᱾ ᱢᱟᱨᱠᱮᱴ ᱥᱮᱱᱚᱜ ᱠᱟᱱᱟ ᱞᱮ᱾ ᱢᱟᱨᱠᱮᱴ ᱞᱟᱹᱜᱤᱫ ᱛᱮ᱾ ᱟᱨ ᱡᱚᱢᱟᱜ ᱠᱷᱚᱱᱟᱜ ᱡᱩᱫᱤ ᱧᱟᱢᱚᱜ ᱠᱷᱟᱱ ᱚᱱᱛᱮ ᱞᱮ ᱡᱚᱢᱟ ᱟᱨ ᱨᱩᱣᱟᱹᱲ ᱦᱤᱡᱩᱜᱼᱟ ᱞᱮ ᱱᱟᱦᱟᱜ᱾ ᱯᱟᱨᱠ ᱢᱮᱱᱟᱜᱼᱟ, ᱱᱚᱣᱟ ᱫᱚ ᱦᱩᱭᱩᱜ ᱠᱟᱱᱟ ᱠᱮᱨᱩ ᱪᱚᱨᱚᱬ ᱯᱟᱨᱠ᱾ ᱟᱨ ᱢᱤᱫ ᱫᱤᱱ ᱦᱮᱡ ᱞᱮᱱᱠᱷᱟᱱ ᱱᱟᱦᱟᱜ ᱫᱮᱠᱷᱟᱣ ᱟᱯᱮᱭᱟᱞᱤᱧ ᱱᱟᱦᱟᱜ᱾ ᱟᱨ ᱱᱤᱛᱚᱜ ᱫᱚ ᱥᱮᱱᱚᱜ ᱠᱟᱱᱟᱞᱮ ᱰᱚᱢᱲᱟ ᱥᱮᱫ ᱱᱟᱦᱟᱜ᱾ ᱦᱳᱭ, ᱯᱟᱨᱠ ᱫᱚ ᱵᱟᱭ ᱴᱷᱤᱠᱟᱹᱜᱼᱟ ᱱᱤᱛᱚᱜ ᱫᱚ, ᱧᱤᱫᱟᱹ ᱫᱚ᱾ ᱰᱚᱢᱲᱟ ᱪᱷᱚᱠ ᱠᱟᱱᱟ ᱱᱟᱦᱟᱜ, ᱟᱨ ᱧᱮᱞ ᱫᱟᱲᱮᱭᱟᱜ ᱠᱟᱱᱟ ᱯᱮ ᱱᱤᱛᱚᱜ ᱴᱨᱟᱯᱷᱤᱠ ᱡᱟᱢ ᱟᱠᱟᱱᱟ, ᱛᱚ ᱱᱚᱰᱮ ᱟᱞᱮ ᱢᱮᱱᱟᱜ ᱞᱮᱭᱟ ᱱᱟᱦᱟᱜ᱾ ᱦᱳᱭ, ᱟᱨ ᱱᱚᱰᱮ ᱫᱚ ᱯᱟᱥᱮᱡ ᱠᱤᱨᱤᱧ ᱵᱟᱲᱟ ᱧᱚᱜ ᱜᱮᱭᱟᱞᱮ᱾ ᱰᱚᱢᱲᱟ ᱵᱟᱡᱟᱨ ᱧᱮᱞ ᱯᱮ ᱱᱚᱜᱼᱚᱭ ᱛᱚᱨᱟ᱾ ᱛᱮᱦᱮᱧ ᱫᱚ ᱦᱟᱴ ᱵᱚᱥᱟᱣ ᱠᱟᱜᱼᱟ ᱠᱚ, ᱛᱮᱦᱮᱧ ᱫᱚ ᱥᱟᱱᱰᱮ ᱠᱟᱱᱟ ᱥᱮ, ᱮᱱᱠᱷᱟᱱ ᱫᱚ ᱥᱚᱠᱛᱚ ᱵᱷᱤᱲ ᱜᱮᱭᱟ᱾ ᱱᱚᱜᱼᱚᱭ ᱛᱚᱨᱟ ᱧᱮᱞ ᱯᱮ᱾ ᱟᱨ ᱛᱤᱱᱟᱹᱜ ᱦᱮᱡ ᱥᱮᱴᱮᱨᱮᱱᱟ ᱦᱟᱸᱜ ᱞᱮ ᱟᱨ ᱱᱤᱛᱚᱜ ᱡᱚᱛᱚ ᱦᱚᱲ᱾ ᱟᱨ ᱱᱤᱛᱚᱜ ᱫᱚ ᱥᱮᱱᱚᱜ ᱠᱟᱱᱟ ᱞᱮ ᱴᱮᱞᱚᱨ᱾ ᱚᱸᱰᱮ ᱪᱚᱞᱚ ᱴᱮᱞᱚᱨ ᱱᱟᱦᱟᱜ ᱤᱧ ᱫᱮᱠᱷᱟᱣ ᱟᱯᱮ ᱠᱟᱱᱟ ᱛᱟᱵᱚ᱾ ᱮᱭᱴᱷᱤ, ᱮᱭ᱾ ᱟᱨ ᱱᱚᱰᱮ ᱫᱚ ᱚᱰᱟᱨ ᱮᱜᱼᱟ ᱞᱮ, ᱪᱮᱫ ᱞᱮ ᱡᱚᱢᱟ ᱵᱟᱞᱮ ᱰᱤᱥᱟᱭᱤᱰ ᱫᱟᱲᱮᱭᱟᱜ ᱠᱟᱱᱟ᱾ ᱠᱷᱟᱹᱞᱤ ᱢᱳᱢᱳ ᱮᱱᱰ ᱪᱟᱣᱢᱤᱱ ᱵᱟᱜᱮᱨᱟ ᱵᱟᱜᱮᱨᱟ ᱧᱟᱢᱚᱜ ᱠᱟᱱᱟ᱾ ᱱᱚᱰᱮ ᱯᱩᱨᱟᱹ ᱯᱨᱚᱥᱮᱥᱤᱝ ᱨᱮ ᱢᱮᱱᱟᱜ ᱠᱚᱣᱟ ᱱᱩᱠᱩ ᱯᱷᱩᱰ ᱠᱚ ᱡᱚᱛᱚᱣᱟᱜ᱾ ᱟᱨ ᱧᱮᱞ ᱯᱮ, ᱱᱤᱛᱚᱝ ᱰᱤᱞᱚᱝ ᱨᱮᱞᱤᱧ ᱫᱩᱲᱩᱵ ᱟᱠᱟᱱᱟᱞᱤᱧ ᱦᱚᱯᱚᱱ ᱵᱤᱴᱤ ᱥᱟᱞᱟᱜ, ᱟᱨ ᱢᱟᱨᱟᱝ ᱵᱤᱴᱤ ᱫᱚ ᱵᱟᱞᱮ ᱟᱹᱜᱩ ᱟᱠᱟᱫᱮᱭᱟ ᱩᱱᱤ ᱫᱚ᱾ ᱟᱨ ᱟᱞᱮ ᱥᱩᱢᱩᱝ ᱜᱮ ᱦᱮᱡ ᱟᱠᱟᱱᱟᱞᱮ, ᱟᱨ ᱱᱚᱰᱮ ᱰᱤᱱᱟᱨ ᱠᱟᱛᱮ ᱱᱟᱦᱟᱜ ᱚᱲᱟᱜ ᱦᱚᱸ ᱪᱟᱞᱟᱜ ᱟᱞᱮ᱾ ᱛᱚ ᱰᱤᱱᱟᱨ ᱱᱟᱦᱟᱜ ᱪᱮᱫ ᱠᱚᱞᱮ ᱠᱚᱨᱟᱣᱮᱫᱼᱟ, ᱚᱱᱟ ᱠᱚ ᱫᱮᱠᱷᱟᱣ ᱟᱯᱮ ᱱᱟᱦᱟᱜ ᱱᱤᱛᱚᱜ ᱫᱚ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱰᱮ ᱱᱚᱜᱼᱚ ᱱᱚᱝᱠᱟ ᱵᱷᱤᱭᱩᱡᱽ ᱮᱱᱰ ᱚᱞ᱾ You can see this name. What's the name? Lovely Sharing Momos. Momozy, I think. ᱪᱚᱞᱚ᱾ ᱛᱚ ᱱᱤᱛᱚᱝ ᱚᱰᱟᱨ ᱟᱠᱟᱫ ᱱᱟᱦᱟᱜ ᱞᱮ, ᱚᱸᱰᱮ ᱥᱮᱱᱚᱜ ᱟᱞᱮ, ᱡᱚᱢᱟᱞᱮ᱾ ᱛᱚ ᱚᱱᱟ ᱠᱷᱟᱹᱛᱤᱨ ᱱᱚᱣᱟ ᱠᱚᱨᱮ ᱟᱞᱮ ᱴᱟᱭᱤᱢ ᱯᱟᱥ ᱮᱫᱼᱟ ᱞᱮ ᱱᱚᱝᱠᱟ ᱜᱮ᱾ ᱛᱚ ᱚᱰᱟᱨ ᱦᱮᱡ ᱞᱮᱱᱠᱷᱟᱱ ᱡᱚᱢᱟᱞᱮ᱾ ᱟᱨ ᱱᱚᱰᱮ ᱧᱮᱞ ᱯᱮ, ᱱᱩᱭ ᱱᱤᱛᱚᱝ ᱟᱹᱰᱤ ᱞᱚᱜᱚᱱ ᱠᱷᱚᱱ ᱜᱮ᱾ ᱪᱚᱞᱚ᱾ ᱪᱚᱞᱚ, ᱪᱚᱞᱚ ᱡᱤᱵᱟ, ᱦᱟᱸ᱾ ᱪᱚᱞᱚ᱾ ᱪᱚᱞᱚ, ᱵᱮᱴᱟ, ᱠᱟᱛᱮ ᱵᱟᱞᱟ᱾ ᱚ, ᱜᱩᱰ ᱜᱟᱨᱞ᱾ ᱜᱟᱨᱞ ᱮᱠᱫᱚᱢ ᱥᱮ ᱱᱤᱛᱚᱜ ᱟᱬᱜᱚᱭᱮᱱᱟ ᱟᱨ ᱱᱤᱛᱚᱜ ᱫᱚ ᱪᱟᱞᱟᱜ ᱠᱟᱱᱟᱞᱮ, ᱪᱚᱞᱚ ᱵᱷᱤᱛᱨᱤ ᱥᱮᱫ᱾ YouTube channel subscribe. ᱟᱨ ᱱᱚᱛᱮ ᱨᱮ ᱵᱤᱴᱤ ᱧᱮᱞᱮ ᱯᱮ, ᱮᱱᱮᱡ ᱡᱚᱝ ᱠᱟᱱᱟᱭ᱾ ᱟᱨᱮ ᱵᱟᱦ! ᱟᱨ ᱱᱚᱛᱮ ᱞᱟᱭᱤᱴᱥ ᱠᱚ ᱧᱮᱞ ᱯᱮ, ᱛᱤᱱᱟᱹᱜ ᱪᱮᱦᱨᱟ ᱞᱟᱜᱟᱣ ᱠᱟᱜᱼᱟ ᱠᱚ᱾ ᱧᱮᱞᱮ ᱯᱮ ᱵᱤᱴᱤ ᱱᱚᱰᱮ ᱰᱷᱤᱞᱣᱟᱹᱝᱚᱜ ᱠᱟᱱᱟᱭ, ᱯᱩᱨᱟᱹ ᱪᱩᱯᱪᱟᱯ᱾ ᱩᱱᱤ ᱫᱚ ᱡᱟᱹᱯᱤᱫ ᱥᱟᱱᱟᱭᱮ ᱠᱟᱱᱟ ᱱᱚᱰᱮ ᱜᱮ᱾ ᱰᱷᱤᱞᱣᱟᱹᱝ ᱨᱮ ᱫᱩᱲᱩᱵ ᱫᱩᱲᱩᱵ ᱛᱮ ᱡᱟᱹᱯᱤᱫ᱾ ᱟᱨ ᱱᱚᱰᱮ ᱧᱮᱞ ᱯᱮ ᱛᱤᱱᱟᱹᱜ ᱪᱮᱨᱦᱟ ᱥᱟᱡᱟᱣ ᱟᱠᱟᱫᱼᱟ ᱠᱚ᱾ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱵᱤᱴᱤ ᱢᱮᱱᱟᱭᱟ ᱟᱨ ᱰᱷᱤᱞᱣᱟᱹᱝ ᱛᱮ ᱡᱟᱹᱯᱤᱫ ᱥᱟᱱᱟᱭᱮ ᱠᱟᱱᱟ᱾ ᱧᱮᱞ ᱫᱟᱲᱮᱭᱟᱭ ᱠᱟᱱᱟ ᱯᱮ᱾ ᱟᱨ ᱱᱚᱰᱮ ᱫᱚ ᱟᱫᱷᱟ ᱡᱚᱢ ᱦᱩᱭᱩᱜ ᱠᱟᱱᱟ, ᱯᱷᱟᱭᱱᱟᱞᱤ᱾ ᱟᱨ ᱱᱚᱜᱼᱚᱭ ᱛᱚ ᱛᱟᱞᱮ ᱱᱚᱱ ᱵᱷᱮᱡᱽ ᱢᱳᱢᱳᱡᱽ᱾ ᱛᱚ ᱱᱤᱛᱚᱜ ᱫᱚ ᱪᱚᱞᱚ ᱥᱴᱟᱨᱴ ᱞᱮᱜᱮ ᱞᱮ ᱡᱚᱢ᱾ ᱟᱨ ᱱᱤᱛᱚᱜ ᱫᱚ ᱡᱚᱢ ᱵᱟᱲᱟ ᱦᱩᱭ ᱠᱟᱛᱮ ᱚᱰᱚᱠ ᱮᱱᱟᱞᱮ᱾ ᱟᱨ ᱱᱩᱭ ᱫᱚ ᱛᱟᱞᱮ ᱵᱟᱭ ᱡᱚᱡᱚᱢ ᱠᱟᱫᱟ, ᱱᱩᱭ ᱫᱚ ᱥᱤᱫᱷᱟᱹ ᱰᱟᱭᱨᱮᱠᱴ ᱫᱟᱠᱟ ᱡᱚᱢᱟᱭ ᱪᱟᱞᱟᱣ ᱠᱟᱛᱮ᱾ ᱛᱚ ᱱᱩᱭ ᱫᱚ ᱰᱷᱤᱞᱣᱟᱹᱝᱚᱜ ᱠᱟᱱᱟᱭ ᱛᱟᱞᱮ᱾ ᱪᱚᱞᱚ, ᱪᱟᱞᱟᱜ ᱟᱵᱚᱱ ᱱᱤᱛᱚᱝ᱾ ᱦᱳᱭ᱾ ᱟᱨ ᱱᱤᱛᱚᱜ ᱫᱚ ᱡᱚᱢ ᱵᱟᱲᱟ ᱦᱩᱭ ᱠᱮᱜᱼᱟ ᱱᱟᱦᱟᱜ ᱞᱮ, ᱟᱨ ᱱᱤᱛᱚᱜ ᱫᱚ ᱚᱲᱟᱜ ᱜᱮ ᱪᱟᱞᱟᱜ ᱟᱞᱮ᱾ ᱛᱚ ᱱᱚᱰᱮ ᱜᱮ ᱱᱟᱦᱟᱜ ᱛᱮᱦᱮᱧᱟᱜ ᱵᱷᱤᱰᱤᱭᱳ ᱫᱚᱧ ᱪᱟᱵᱟᱭᱮᱜᱼᱟ᱾ ᱦᱳᱭ, ᱛᱚ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱵᱷᱤᱰᱤᱭᱳ? ᱞᱟᱭᱤᱠ ᱯᱮ, ᱥᱮᱭᱟᱨ ᱯᱮ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱱᱤᱛᱚᱝ ᱵᱷᱳᱨ ᱚᱠᱚᱭ ᱠᱚ ᱥᱟᱱᱛᱟᱲᱤ ᱵᱞᱚᱜᱟᱨ ᱫᱷᱟᱱᱤᱢᱚᱬᱤ ᱪᱮᱱᱮᱞ ᱵᱟᱯᱮ ᱥᱟᱵᱥᱠᱨᱟᱭᱤᱵ ᱟᱠᱟᱫ, ᱛᱚ ᱯᱞᱤᱡ ᱯᱞᱤᱡ ᱥᱟᱵᱥᱠᱨᱟᱭᱤᱵ ᱯᱮ ᱟᱨ ᱱᱚᱝᱠᱟ ᱜᱮ ᱢᱟᱲᱟᱝ ᱥᱮᱫ ᱠᱚ ᱵᱷᱤᱰᱤᱭᱳ ᱠᱚ ᱧᱮᱞ ᱯᱮ ᱟᱨ ᱵᱷᱟᱣᱡᱚ ᱛᱟᱹᱠᱤᱱ ᱥᱟᱯᱳᱨᱴ ᱠᱤᱱ ᱯᱮ ᱱᱚᱝᱠᱟ ᱜᱮ, ᱟᱨᱦᱚᱸ ᱥᱚᱸᱜᱮ ᱥᱚᱸᱜᱮ ᱢᱟᱱᱮ ᱤᱭᱩᱴᱩᱵ ᱯᱷᱮᱢᱤᱞᱤ ᱰᱷᱮᱨ ᱫᱷᱟᱨᱟ ᱠᱚ ᱦᱩᱭᱩᱜ ᱢᱟ᱾ ᱦᱳᱭ, ᱟᱨ ᱱᱩᱠᱤᱱᱟᱜ ᱢᱤᱫᱴᱟᱝ ᱤᱭᱩᱴᱩᱵ ᱢᱮᱱᱟᱜᱼᱟ, ᱤᱭᱩᱴᱩᱵ ᱪᱮᱱᱮᱞ, ᱟᱯᱮ ᱰᱚᱞᱤ ᱫᱟᱞ ᱵᱮᱞᱤ ᱨᱮ ᱯᱮ ᱥᱟᱵᱥᱠᱨᱟᱭᱤᱵ ᱫᱟᱲᱮᱭᱟᱜᱼᱟ᱾ ᱦᱳᱭ, ᱥᱟᱱᱛᱟᱲᱤ ᱵᱞᱚᱜᱟᱨ ᱜᱮ᱾ ᱛᱚ ᱡᱚᱛᱚ ᱠᱚᱜᱮ ᱵᱟᱭ᱾